ᱛᱮᱦᱮᱧᱟᱜ ᱠᱩᱫᱩᱢ ᱟᱠᱷᱲᱟ ᱨᱮᱫᱚ ᱠᱚᱢ ᱜᱮᱵᱚᱱ ᱧᱮᱞᱚᱜ ᱠᱟᱱ ᱫᱚ᱾ ᱦᱳᱭ, ᱦᱳᱭ, ᱠᱚᱢ ᱜᱮᱭᱟ᱾ ᱦᱳᱭ, ᱦᱳᱭ, ᱠᱚᱢ ᱜᱮᱭᱟ᱾ ᱟᱨ ᱩᱱᱤ ᱯᱟᱠᱤᱥᱛᱟᱱ ᱵᱚᱱᱫᱩᱠ ᱫᱚ ᱚᱠᱟᱭᱮᱱᱟ? ᱯᱟᱠᱤᱥᱛᱟᱱ ᱵᱚᱱᱫᱩᱠ ᱫᱚ ᱰᱟᱹᱝᱨᱤ ᱠᱷᱟᱞᱟ ᱪᱟᱞᱟᱣ ᱠᱟᱱᱟ᱾ ᱤᱧ ᱦᱚᱦᱚ ᱟᱹᱫᱤᱧ ᱛᱟᱦᱮᱸ, ᱵᱟᱹᱧ ᱪᱟᱞᱟᱣ ᱠᱟᱱᱟ᱾ ᱪᱮᱫᱟᱜ ᱥᱮ ᱢᱟᱫᱷᱮᱨᱚᱜ ᱠᱟᱰᱟ ᱠᱷᱟᱞ ᱞᱮᱫᱮ ᱵᱚᱱᱟ, ᱚᱱᱟ ᱡᱤᱞ ᱛᱮ ᱡᱚᱢ ᱛᱮᱜᱮ ᱛᱮᱦᱮᱧ ᱫᱚ ᱟᱫᱚᱧ ᱪᱤᱠᱟᱹ᱾ ᱚᱱᱟ ᱠᱷᱟᱹᱛᱤᱨ ᱛᱮ ᱰᱟᱹᱝᱨᱤ ᱠᱷᱟᱞ ᱵᱟᱹᱧ ᱪᱟᱞᱟᱣ ᱠᱟᱱᱟ᱾ ᱚᱠᱚᱭ ᱵᱟᱲᱟᱭ ᱯᱟᱠᱤᱥᱛᱟᱱ ᱵᱚᱱᱫᱩᱠ ᱛᱤᱨᱮ ᱦᱤᱡᱩᱜᱼᱟᱭ? ᱩᱱᱤ ᱢᱟᱛᱚ ᱥᱩᱫᱷᱩ ᱯᱟᱠᱤᱥᱛᱟᱱ ᱵᱚᱱᱫᱩᱠ ᱪᱷᱟᱲᱟ ᱠᱩᱫᱩᱢ ᱵᱟᱭ ᱵᱟᱲᱟᱭᱟ᱾ ᱟᱪᱪᱷᱟ, ᱴᱷᱤᱠ ᱜᱮᱭᱟ, ᱠᱩᱫᱩᱢ ᱵᱚᱱ ᱮᱦᱚᱵᱟ ᱥᱮ ᱩᱱᱠᱩ ᱵᱚᱱ ᱛᱟᱺᱜᱤ ᱠᱟᱠᱚᱣᱟ? ᱦᱳᱭ, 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 ᱮᱦᱚᱵᱟᱵᱚᱱ᱾ ᱢᱟ ᱛᱟᱦᱞᱮ ᱵᱚᱱ ᱮᱦᱚᱵ᱾ ᱛᱚᱵᱮ ᱦᱟᱺᱰᱤ ᱚᱠᱚᱭ ᱪᱮ? ᱳ, ᱩᱱᱤ ᱢᱟ ᱯᱟᱠᱤᱥᱛᱟᱱ ᱵᱚᱱᱫᱩᱠ ᱠᱟᱱ᱾ ᱫᱮᱞᱟ, ᱫᱮᱞᱟ, ᱦᱤᱡᱩᱜ ᱢᱮ᱾ ᱪᱮᱫ ᱵᱮᱯᱟᱨ, ᱫᱮᱨᱤᱭᱮᱱ ᱫᱚᱢ ᱟᱹᱰᱤ ᱡᱳᱨ? ᱟᱸᱡᱚᱢ ᱫᱟᱹᱧ ᱰᱟᱹᱝᱨᱤ ᱠᱷᱟᱞᱟᱢ ᱟᱹᱜᱩ ᱠᱟᱱᱟ᱾ ᱛᱤᱱᱟᱹᱜ ᱜᱟᱱ ᱡᱤᱞᱮᱢ ᱟᱹᱜᱩ ᱠᱮᱫᱟ? ᱟᱹᱰᱤ ᱥᱟᱢ ᱟᱹᱜᱩ ᱫᱚᱧ ᱟᱹᱜᱩ ᱠᱟᱜᱼᱟ᱾ ᱟᱨ ᱱᱚᱣᱟ ᱠᱚᱨᱟᱣ ᱢᱩᱪᱟᱹᱫ ᱠᱟᱛᱮ ᱡᱚᱛᱚ ᱦᱚᱲ ᱡᱚᱡᱚᱢ ᱪᱟᱞᱟᱜ ᱠᱟᱱᱟ᱾ ᱢᱟ ᱛᱟᱦᱞᱮ ᱱᱤᱛᱚᱜ ᱫᱚ ᱠᱩᱫᱩᱢ ᱟᱠᱷᱲᱟ ᱵᱚᱱ ᱮᱦᱚᱵ ᱞᱮᱜᱮ, ᱥᱮ ᱪᱮᱫ ᱯᱮ ᱞᱟᱹᱭ ᱮᱫᱟ? ᱦᱳᱭ, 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 ᱦᱳᱭ᱾ ᱢᱟ ᱛᱟᱦᱞᱮ ᱵᱚᱱ ᱮᱦᱚᱵ ᱞᱮᱜᱮ᱾ ᱛᱮᱦᱮᱧᱟᱜ ᱠᱩᱫᱩᱢ ᱟᱠᱷᱲᱟ ᱫᱚ ᱚᱠᱚᱭ ᱯᱳᱭᱞᱳ ᱵᱚᱱ ᱮᱦᱚᱵᱟ? ᱦᱟᱯᱮ, ᱦᱟᱯᱮ, ᱛᱷᱤᱨᱚᱜ᱾ ᱦᱟᱹᱱᱤ ᱚᱠᱚᱭ ᱪᱚ ᱟᱨᱮ᱾ ᱚᱠᱚᱭ ᱠᱟᱱᱟᱭ? ᱚ, ᱫᱮᱞᱟ, ᱫᱮᱞᱟ, ᱦᱤᱡᱩᱜ ᱢᱮ᱾ ᱱᱤᱛᱚᱜ ᱫᱚ ᱯᱨᱟᱭ ᱡᱷᱚᱛᱚ ᱜᱮᱵᱚᱱ ᱦᱮᱡ ᱪᱟᱵᱟ ᱠᱟᱱᱟ᱾ ᱢᱟ ᱛᱟᱦᱞᱮ ᱵᱚᱱ ᱮᱦᱚᱵ ᱞᱮᱜᱮ᱾ ᱥᱮ ᱪᱮᱫ ᱯᱮ ᱞᱟᱹᱭᱮᱫ ᱛᱟᱵᱚᱱᱟ? ᱦᱳᱭ, ᱦᱳᱭ᱾ ᱦᱳᱭ᱾ ᱛᱟᱦᱞᱮ ᱛᱮᱦᱮᱧ ᱫᱚ ᱚᱠᱚᱭ ᱯᱳᱭᱞᱳ ᱵᱚᱱ ᱠᱩᱫᱩᱢᱟ? ᱛᱮᱦᱮᱧ ᱫᱚ ᱤᱧᱤᱧ ᱠᱩᱫᱩᱢᱮᱫ ᱛᱟᱵᱚᱱᱟ᱾ ᱠᱩᱫᱩᱢ ᱨᱮ ᱠᱩᱲᱤᱫ ᱠᱩᱲᱤᱫ, ᱱᱟᱦᱮᱞ ᱛᱮᱠᱚ ᱥᱤᱭᱟ, ᱱᱟᱦᱮᱞ ᱛᱮᱠᱚ ᱟᱬᱜᱚᱢᱟ᱾ ᱢᱟ ᱞᱟᱹᱭ ᱠᱟᱹᱛᱤᱧ ᱯᱮ ᱪᱮᱫ ᱦᱩᱭᱩᱜᱼᱟ? ᱤᱧᱤᱧ ᱞᱟᱹᱭᱮᱫ ᱛᱟᱵᱚᱱᱟ ᱩᱛᱛᱚᱨ᱾ ᱚᱱᱟ ᱨᱮᱱᱟᱜ ᱩᱛᱛᱚᱨ ᱫᱚ ᱦᱩᱭᱩᱜ ᱠᱟᱱᱟ ᱯᱟᱴᱤᱞᱟ᱾ ᱵᱟᱝ ᱦᱩᱭ ᱠᱟᱱᱟ᱾ ᱪᱮᱫ ᱦᱩᱭᱩᱜᱼᱟ? ᱤᱧ ᱩᱛᱛᱚᱨᱤᱧ ᱞᱟᱹᱭᱮᱫ ᱛᱟᱵᱚᱱᱟ᱾ ᱛᱟᱦᱞᱮ ᱪᱮᱫ ᱦᱩᱭᱩᱜᱼᱟ? ᱢᱟ ᱛᱟᱦᱞᱮ ᱞᱟᱹᱭ ᱢᱮᱥᱮ᱾ ᱩᱛᱛᱚᱨ ᱫᱚ ᱦᱩᱭᱩᱜ ᱠᱟᱱᱟ ᱰᱟᱹᱝᱨᱤ ᱱᱟᱦᱮᱞ᱾ ᱟᱯᱮ ᱰᱟᱹᱝᱨᱤ ᱛᱮᱯᱮ ᱥᱤ ᱛᱮ ᱥᱩᱫᱷᱩ ᱰᱟᱹᱝᱨᱤ ᱱᱟᱦᱮᱞ ᱜᱮ ᱩᱛᱛᱚᱨᱮᱢ ᱞᱟᱹᱭ ᱮᱫᱟ᱾ ᱟᱨ ᱩᱱᱠᱩ ᱦᱚᱸ ᱚᱱᱮ ᱯᱟᱴᱞᱟ ᱛᱮᱠᱚ ᱥᱤ ᱮᱫᱟ, ᱩᱱᱤ ᱦᱚᱸᱭ ᱞᱟᱹᱭ ᱮᱫᱟ ᱯᱟᱴᱞᱟ᱾ ᱱᱚᱣᱟ ᱨᱮᱱᱟᱜ ᱩᱛᱛᱚᱨ ᱫᱚ ᱦᱩᱭᱩᱜ ᱠᱟᱱᱟ ᱫᱟᱹᱛᱟᱹᱱᱤ᱾ ᱚᱱᱟ ᱛᱮᱜᱮ ᱵᱚᱱ ᱫᱟᱹᱛᱟᱹᱱᱤᱜᱼᱟ ᱟᱨ ᱚᱱᱟ ᱛᱮᱜᱮ ᱵᱚᱱ ᱦᱟᱛᱟᱨᱚᱜᱼᱟ᱾ ᱴᱷᱤᱠᱤᱧ ᱞᱟᱹᱭ ᱠᱮᱫᱟ? ᱦᱮᱸ, ᱦᱮᱸ, ᱴᱷᱤᱠᱮᱢ ᱞᱟᱹᱭ ᱠᱮᱫᱟ᱾ ᱫᱩ ᱥᱟᱞᱟ, ᱱᱚᱣᱟ ᱩᱛᱛᱚᱨ ᱪᱤᱠᱟᱹᱛᱮ ᱦᱩᱭᱱᱟ? ᱤᱭᱟᱹ ᱵᱚᱠᱟ, ᱚᱱᱟ ᱛᱮᱜᱮ ᱵᱚᱱ ᱫᱟᱹᱛᱟᱹᱱᱤᱜᱼᱟ᱾ ᱫᱟᱹᱛᱟᱹᱱᱤ ᱢᱟᱱᱮᱢ ᱥᱤᱭᱟ, ᱟᱨ ᱡᱚᱠᱷᱚᱱᱮᱢ ᱦᱟᱛᱟᱨᱟ, ᱚᱱᱟ ᱫᱚ ᱵᱟᱢ ᱟᱬᱜᱚᱢᱟ? ᱚ, ᱚᱱᱟ ᱠᱟᱛᱷᱟ᱾ ᱵᱚᱠᱟᱭ ᱞᱮᱠᱟ ᱤᱧᱤᱧ ᱵᱚᱠᱟᱜ ᱠᱟᱱᱟ᱾ ᱟᱹᱰᱤ ᱪᱷᱟᱴ ᱠᱩᱫᱩᱢ ᱦᱩᱭ ᱠᱟᱱᱟ᱾ ᱱᱤᱭᱟᱹ ᱯᱚᱨᱮ ᱫᱚ ᱚᱠᱚᱭ ᱵᱚᱱ ᱞᱟᱹᱭᱟ ᱛᱟᱦᱚᱞᱮ? ᱱᱤᱛᱚᱜ ᱫᱚ ᱤᱧᱤᱧ ᱞᱟᱹᱭᱮᱫ ᱛᱟᱵᱚᱱᱟ ᱠᱩᱫᱩᱢ᱾ ᱥᱤᱸᱜᱟᱹᱲ ᱛᱚᱨᱟ ᱛᱤᱨᱭᱳ ᱵᱟᱱᱟᱢ, ᱟᱢ ᱫᱚ ᱚᱠᱚᱭ ᱠᱟᱱᱟᱢ? ᱢᱟ ᱞᱟᱹᱭ ᱠᱟᱹᱛᱤᱧ ᱯᱮ, ᱪᱮᱫ ᱦᱩᱭᱩᱜᱼᱟ? ᱪᱮᱫ ᱦᱩᱭᱩᱜᱼᱟ? ᱪᱮᱫ ᱦᱩᱭᱩᱜᱼᱟ? ᱚ, ᱩᱭᱦᱟᱹᱨ ᱠᱟᱫᱟ, ᱱᱚᱣᱟ ᱫᱚ ᱦᱩᱭᱩᱜ ᱠᱟᱱᱟ ᱯᱟᱠᱤᱥᱛᱟᱱ ᱨᱮᱱᱟᱜ ᱵᱚᱱᱫᱩᱠ ᱥᱟᱰᱮ᱾ ᱟᱢ ᱢᱟ ᱥᱩᱫᱷᱩ ᱯᱟᱠᱤᱥᱛᱟᱱ ᱵᱚᱱᱫᱩᱠ ᱜᱮᱢ ᱞᱟᱹᱭ ᱮᱫᱟ᱾ ᱟᱢ ᱵᱟᱵᱟ ᱠᱟᱹᱢᱤ ᱥᱮᱫ ᱨᱮ ᱠᱟᱱᱟᱭ, ᱟᱨ ᱟᱢ ᱫᱚ ᱥᱩᱫᱷᱩ ᱯᱟᱠᱤᱥᱛᱟᱱ ᱵᱚᱱᱫᱩᱠ ᱫᱚ ᱚᱠᱟᱨᱮᱢ ᱧᱟᱢ ᱮᱫᱟ ᱫᱤᱱᱟᱹᱢ ᱦᱤᱞᱳᱜ? ᱵᱷᱟᱨᱚᱛ ᱨᱮᱱᱟᱜ ᱵᱚᱱᱫᱩᱠ ᱵᱟᱞᱮ ᱧᱟᱢ ᱮᱫᱟ, ᱯᱟᱠᱤᱥᱛᱟᱱ ᱨᱮᱱᱟᱜ ᱵᱚᱱᱫᱩᱠ ᱧᱟᱢ ᱮᱫᱟ᱾ ᱱᱤᱭᱟᱹ ᱨᱮᱱᱟᱜ ᱩᱛᱛᱚᱨ ᱫᱚ ᱦᱩᱭᱩᱜ ᱠᱟᱱᱟ ᱥᱤᱠᱲᱤᱡ᱾ ᱦᱳᱭ, ᱦᱳᱭ, ᱮᱠᱫᱚᱢ ᱴᱷᱤᱠᱮᱢ ᱞᱟᱹᱭ ᱠᱮᱫᱟ, ᱴᱷᱤᱠᱮᱢ ᱞᱟᱹᱭ ᱠᱮᱫᱟ᱾ ᱥᱤᱸᱜᱟᱹᱲ ᱛᱚᱨᱟ ᱥᱤᱠᱲᱤᱡ ᱨᱮᱸ ᱨᱮᱸ ᱠᱚ ᱨᱟᱜᱟ᱾ ᱪᱷᱟᱴ ᱦᱩᱭᱱᱟ᱾ ᱱᱤᱛᱚᱜ ᱫᱚ ᱤᱧᱤᱧ ᱞᱟᱹᱭᱮᱫ ᱛᱟᱵᱚᱱᱟ ᱠᱩᱫᱩᱢ᱾ ᱠᱩᱫᱩᱢ ᱨᱮ ᱠᱩᱲᱤᱫ ᱠᱩᱲᱤᱫ, ᱛᱟᱞᱮ ᱫᱟᱨᱮ ᱩᱞᱴᱟᱹᱣ ᱮᱱᱟ, ᱯᱩᱞᱤᱥ ᱠᱚ ᱦᱮᱡ ᱮᱱᱟ᱾ ᱢᱟ ᱞᱟᱹᱭ ᱠᱟᱹᱛᱤᱧ ᱯᱮ, ᱪᱮᱫ ᱦᱩᱭᱩᱜᱼᱟ? ᱦᱟᱯᱮ, ᱤᱧᱤᱧ ᱞᱟᱹᱭᱮᱫ ᱛᱟᱵᱚᱱᱟ᱾ ᱚᱱᱟ ᱨᱮᱱᱟᱜ ᱩᱛᱛᱚᱨ ᱫᱚ ᱦᱩᱭᱩᱜ ᱠᱟᱱᱟ ᱤᱡ᱾ ᱴᱷᱤᱠᱮᱢ ᱞᱟᱹᱭ ᱟᱠᱟᱫᱟ, ᱚᱱᱟ ᱨᱮᱱᱟᱜ ᱩᱛᱛᱚᱨ ᱫᱚ ᱦᱩᱭᱩᱜ ᱠᱟᱱᱟ ᱤᱡ᱾ ᱪᱤᱠᱟᱹᱛᱮ ᱦᱩᱭᱱᱟ? ᱤᱡ ᱢᱟᱱᱮ ᱛᱟᱞᱮ ᱫᱟᱨᱮ, ᱟᱫᱚ ᱤᱡ ᱠᱮᱫ ᱠᱷᱟᱱ ᱜᱮ ᱨᱚ ᱠᱚ ᱦᱮᱡ ᱮᱱᱟ᱾ ᱯᱩᱞᱤᱥ ᱫᱚ ᱵᱟᱠᱚ ᱦᱮᱡ ᱞᱮᱱ ᱫᱚ? ᱨᱚ ᱜᱮᱛᱚ ᱯᱩᱞᱤᱥ᱾ ᱟᱹᱰᱤ ᱪᱟᱴ ᱠᱩᱫᱩᱢ ᱮ ᱞᱟᱹᱭ ᱠᱮᱫᱟ᱾ ᱱᱤᱭᱟᱹ ᱯᱚᱨᱮ ᱫᱚ ᱚᱠᱚᱭ ᱞᱟᱹᱭᱟᱭ? ᱤᱧ ᱛᱮᱦᱮᱧ ᱠᱩᱫᱩᱢ ᱤᱧ᱾ ᱠᱩᱫᱩᱢ ᱨᱮ ᱠᱩᱲᱤᱫ ᱠᱩᱲᱤᱫ, ᱚᱲᱟᱜ ᱵᱷᱤᱛᱤᱨ ᱨᱮ ᱚᱲᱟᱜ ᱛᱟᱞᱮ, ᱫᱩᱣᱟᱹᱨ ᱵᱟᱹᱱᱩᱜᱼᱟ᱾ ᱢᱟ ᱞᱟᱹᱭ ᱠᱟᱹᱛᱤᱧ ᱯᱮ, ᱪᱮᱫ ᱦᱩᱭᱩᱜᱼᱟ? ᱪᱮᱫ ᱦᱩᱭᱩᱜᱼᱟ? ᱪᱮᱫ ᱮ ᱞᱟᱹᱭ ᱠᱮᱫᱟᱭ? ᱚᱲᱟᱜ ᱵᱷᱤᱛᱤᱨ ᱨᱮ ᱚᱲᱟᱜ ᱛᱟᱞᱮ, ᱫᱩᱣᱟᱹᱨ ᱵᱟᱹᱱᱩᱜᱼᱟ? ᱚᱱᱟ ᱫᱚ ᱟᱵᱟᱨ ᱪᱮᱫ ᱠᱟᱱ ᱠᱩᱫᱩᱢ? ᱛᱟᱦᱞᱮ ᱪᱤᱠᱟᱹᱛᱮᱢ ᱩᱰᱩᱝᱚᱜᱼᱟ? ᱵᱟᱢ ᱵᱟᱲᱟᱭᱟ? ᱴᱩᱭ ᱥᱮᱫ ᱛᱮᱠᱚ ᱩᱰᱩᱝᱚᱜᱼᱟ᱾ ᱴᱩᱭ ᱨᱮᱫᱚ ᱪᱮᱫ ᱫᱩᱣᱟᱹᱨ ᱢᱮᱱᱟᱜᱼᱟ ᱭᱟ? ᱥᱮ ᱦᱟᱯᱮ ᱛᱷᱤᱨᱚᱜ ᱵᱤᱱ᱾ ᱱᱚᱣᱟ ᱨᱮᱱᱟᱜ ᱫᱚ ᱛᱮᱞᱟ ᱤᱧᱤᱧ ᱞᱟᱹᱭ ᱮᱫᱟ᱾ ᱱᱚᱣᱟ ᱫᱚ ᱦᱩᱭᱩᱜ ᱠᱟᱱᱟ ᱢᱚᱥᱟᱨᱤ᱾ ᱢᱚᱥᱟᱨᱤ? ᱪᱤᱠᱟᱹᱛᱮ ᱦᱩᱭᱱᱟ ᱱᱚᱣᱟ ᱫᱚ, ᱢᱟᱥᱮ ᱞᱟᱹᱭ ᱢᱮ? ᱚᱲᱟᱜ ᱵᱷᱤᱛᱤᱨ ᱨᱮ ᱚᱲᱟᱜ, ᱢᱟᱱᱮ ᱢᱚᱥᱟᱨᱤᱢ ᱠᱷᱟᱴᱟᱣᱟ ᱚᱲᱟᱜ ᱵᱷᱤᱛᱤᱨ ᱨᱮ, ᱟᱫᱚ ᱚᱱᱟ ᱢᱚᱥᱟᱨᱤ ᱨᱮᱱᱟᱜ ᱠᱤ ᱫᱩᱣᱟᱹᱨ ᱦᱮᱱᱟᱜᱼᱟ? ᱚ ᱦᱚ, ᱵᱩᱡᱷᱟᱹᱣ ᱠᱤᱫᱟᱹᱧ ᱯᱟᱞᱮ᱾ ᱴᱷᱤᱠᱮᱢ ᱞᱟᱹᱭ ᱠᱮᱫᱟ, ᱟᱹᱰᱤ ᱪᱷᱟᱴ ᱦᱩᱭ ᱠᱟᱱᱟ᱾ ᱢᱟ ᱛᱟᱦᱞᱮ ᱱᱚᱰᱮ ᱜᱮ ᱵᱚᱱ ᱢᱩᱪᱟᱹᱫ ᱠᱟᱜᱼᱟ᱾ ᱟᱨᱦᱚᱸ ᱜᱟᱯᱟᱱᱚᱜ, ᱟᱨᱦᱚᱸ ᱜᱟᱯᱟᱱᱚᱜ ᱡᱷᱚᱛᱚ ᱦᱚᱲ ᱯᱮ ᱦᱤᱡᱩᱜ ᱛᱟᱵᱚᱱᱟ ᱛᱚ? ᱦᱮᱸ, ᱦᱤᱡᱩᱜ ᱟᱞᱮ᱾ ᱢᱟ ᱮᱱᱠᱷᱟᱱ ᱛᱮᱦᱮᱧ ᱫᱚ ᱰᱟᱹᱝᱨᱤ ᱡᱤᱞ ᱡᱚᱢ ᱵᱚᱱ ᱪᱟᱞᱟᱣ ᱞᱮᱱ ᱜᱮ᱾ ᱪᱟᱞᱟᱣ ᱞᱮᱱ ᱜᱮ᱾